ᱡᱚᱦᱟᱨ᱾ ᱥᱟᱱᱛᱟᱞᱤ ᱴᱩᱰᱮ ᱡᱟᱛᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱠᱷᱩᱵ ᱵᱷᱟᱜᱮ ᱠᱟᱹᱢᱤᱭᱮᱫᱟ, ᱥᱚᱢᱟᱡᱽ ᱨᱮᱱᱟᱜ ᱵᱷᱟᱜᱮ ᱵᱷᱟᱜᱮ ᱛᱚᱛᱛᱷᱚ, ᱵᱤᱥᱮᱥ ᱠᱚᱨᱮ ᱥᱳᱥᱟᱞ ᱣᱟᱨᱠ ᱨᱮᱫᱚ 1 ᱱᱚᱢᱵᱚᱨ ᱪᱮᱱᱮᱞ ᱪᱟᱞᱟᱜ ᱠᱟᱱ ᱛᱟᱵᱚᱱᱟ ᱥᱟᱱᱛᱟᱞᱤ ᱴᱩᱰᱮ᱾ ᱟᱹᱰᱤ ᱥᱟᱨᱦᱟᱣ, ᱡᱚᱦᱟᱨ᱾ ᱴᱷᱤᱠ, ᱴᱷᱤᱠ, ᱴᱷᱤᱠ᱾ ᱟᱪᱪᱷᱟ, ᱡᱚᱦᱟᱨ᱾ ᱛᱮᱦᱮᱧ ᱫᱚ ᱦᱮᱡ ᱠᱟᱱᱟ ᱡᱟᱢᱟᱞᱯᱩᱨ, ᱯᱩᱨᱵᱚ ᱵᱚᱨᱫᱷᱚᱢᱟᱱ, ᱡᱟᱦᱟᱸ ᱫᱚ ᱛᱮᱞᱠᱩᱯᱤ ᱜᱳᱭᱚᱜᱷᱟᱴ ᱵᱚᱱ ᱢᱮᱛᱟᱜ ᱠᱟᱱᱟ᱾ ᱱᱚᱰᱮ ᱢᱤᱫ ᱫᱟᱫᱟ ᱦᱚᱲ ᱵᱚᱱ ᱧᱟᱢ ᱠᱚᱣᱟ, ᱡᱟᱦᱟᱸ ᱫᱚ ᱥᱟᱶᱛᱟ ᱥᱩᱥᱟᱹᱨᱤᱭᱟᱹ, ᱥᱟᱨᱟᱫᱤᱱ ᱧᱮᱞ ᱥᱳᱥᱟᱞ ᱢᱤᱰᱤᱭᱟ ᱨᱮ ᱱᱟᱱᱟ ᱦᱩᱱᱟᱹᱨ ᱵᱟᱨᱛᱟᱭ ᱮᱢ ᱛᱟᱵᱚᱱᱟ᱾ ᱛᱮᱦᱮᱧ ᱫᱚ ᱱᱤᱭᱟᱹ ᱥᱚᱫᱚᱨᱜᱷᱟᱴ, ᱡᱟᱦᱟᱸ ᱵᱚᱱ ᱧᱮᱞ ᱮᱫᱟ ᱛᱮᱞᱠᱩᱯᱤ ᱜᱳᱭᱚᱜᱷᱟᱴ ᱵᱚᱱ ᱧᱟᱢ ᱠᱟᱛᱮ ᱢᱤᱫ ᱵᱟᱨ ᱠᱟᱛᱷᱟ ᱠᱩᱞᱤ᱾ ᱫᱟᱫᱟ, ᱯᱳᱭᱞᱳ ᱨᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱱᱚᱰᱮ ᱦᱮᱡ ᱠᱟᱛᱮ ᱚᱠᱟ ᱞᱮᱠᱟᱢ ᱟᱹᱭᱠᱟᱹᱣ ᱛᱟᱵᱚᱱᱟ? ᱢᱤᱫ ᱵᱟᱨ ᱠᱟᱛᱷᱟ ᱡᱩᱫᱤᱢ ᱞᱟᱹᱭ ᱛᱟᱵᱚᱱ ᱠᱷᱟᱱ᱾ ᱟᱨ ᱱᱚᱰᱮ ᱟᱵᱚᱣᱟᱜ ᱛᱮᱞᱠᱩᱯᱤ ᱜᱚᱭᱟᱜᱷᱟᱴ ᱵᱚᱪᱷᱚᱨ ᱫᱤᱱ ᱨᱮᱜᱮ ᱦᱤᱡᱩᱜ ᱦᱩᱭᱩᱜᱼᱟ, ᱟᱵᱚᱨᱮᱱ ᱦᱟᱯᱲᱟᱢ ᱠᱚ, ᱱᱩᱠᱩ ᱠᱚᱣᱟᱜ ᱫᱤᱥᱟᱹ ᱠᱟᱛᱮᱫ ᱵᱚᱸᱜᱟ ᱵᱩᱨᱩ ᱞᱟᱹᱜᱤᱫ ᱛᱮ, ᱩᱱᱠᱩᱣᱟᱜ ᱟᱛᱢᱟ, ᱩᱱᱠᱩᱣᱟᱜ ᱦᱚᱭ ᱡᱤᱣᱤ ᱦᱟᱥᱟ ᱦᱚᱲᱢᱚ ᱥᱟᱱᱛᱤ ᱨᱮ ᱛᱟᱦᱮᱱ ᱞᱟᱹᱜᱤᱫ ᱛᱮ᱾ ᱟᱫᱚ ᱱᱚᱜᱼᱚᱭ ᱱᱤᱱᱟᱹᱜ ᱦᱚᱲ ᱵᱚᱱ ᱦᱮᱡ ᱠᱟᱱᱟ, ᱡᱚᱛᱚ ᱦᱚᱲ ᱟᱯᱟᱱ ᱟᱹᱯᱤᱱ ᱟᱵᱚᱣᱟᱜ ᱠᱟᱞᱪᱟᱨ ᱵᱚᱱ ᱫᱤᱥᱟᱹᱭᱮᱫᱟ᱾ ᱟᱨ ᱱᱚᱣᱟ ᱛᱮᱞᱠᱩᱯᱤ ᱜᱷᱟᱴ ᱨᱮᱵᱚᱱ ᱦᱮᱡ ᱠᱟᱱᱟ, ᱵᱚᱸᱜᱟ ᱵᱩᱨᱩᱭ ᱫᱟᱵᱚᱱ, ᱱᱚᱣᱟ ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱢᱚᱡᱽ᱾ ᱛᱮᱦᱮᱧ ᱱᱚᱰᱮ ᱚᱠᱟ ᱡᱤᱱᱤᱥ ᱠᱚ ᱥᱟᱵ ᱨᱟᱠᱟᱵ ᱫᱚᱨᱠᱟᱨ ᱠᱟᱱ ᱛᱟᱵᱚᱱᱟ? ᱱᱚᱰᱮ ᱵᱮᱥᱤᱠᱟᱞᱤ ᱟᱵᱚᱣᱟᱜ ᱥᱟᱱᱛᱟᱲᱟᱜ ᱡᱟᱦᱟᱸ ᱵᱟᱧᱪᱟᱣ ᱨᱮᱱᱟᱜ ᱞᱟᱭᱼᱞᱟᱠᱪᱟᱨ ᱠᱚ, ᱫᱷᱚᱨᱚᱢ ᱠᱚᱨᱚᱢ ᱵᱚᱸᱜᱟ ᱵᱩᱨᱩ ᱜᱮ, ᱱᱚᱣᱟ ᱫᱚ ᱵᱚᱸᱜᱟ ᱵᱩᱨᱩ ᱟᱠᱷᱲᱟ ᱠᱟᱱ ᱜᱮᱭᱟ᱾ ᱟᱨ ᱚᱱᱟ ᱥᱟᱶᱛᱮ ᱟᱵᱚᱣᱟᱜ ᱵᱚᱸᱜᱟ ᱵᱩᱨᱩ ᱥᱟᱶᱛᱮ ᱡᱚᱯᱲᱟᱣ ᱠᱟᱱ ᱡᱟᱦᱟᱸ ᱛᱤᱱᱟᱹᱜ ᱡᱤᱱᱤᱥ, ᱡᱮᱢᱚᱱ ᱥᱟᱯᱟᱵ ᱠᱚ, ᱟᱹᱠᱷᱨᱤᱧ ᱛᱮᱱᱟᱜ ᱠᱚ, ᱦᱚᱨᱚᱜ ᱵᱟᱸᱫᱮ ᱠᱚ, ᱮᱢᱚᱱᱠᱤ ᱡᱚᱢ ᱧᱩ ᱨᱤᱛᱤ ᱨᱟᱭ ᱨᱮᱣᱟᱡᱽ ᱠᱚᱦᱚᱸ ᱱᱚᱰᱮ ᱫᱚ ᱥᱟᱵ ᱨᱟᱠᱟᱵ ᱨᱮᱱᱟᱜ ᱫᱚᱨᱠᱟᱨ ᱠᱟᱱᱟ᱾ ᱛᱮᱦᱮᱧ ᱱᱚᱰᱮ ᱠᱷᱚᱱ ᱥᱟᱱᱛᱟᱲ ᱥᱚᱢᱟᱡᱽ ᱪᱮᱫ ᱵᱟᱨᱛᱟᱢ ᱮᱢᱟ ᱠᱚᱣᱟ? ᱵᱟᱨᱛᱟ ᱫᱚ ᱱᱚᱝᱠᱟ ᱡᱮ ᱟᱵᱚᱨᱮᱱ ᱡᱟᱦᱟᱸᱭ ᱦᱟᱯᱲᱟᱢ ᱠᱚᱠᱚ ᱵᱚᱸᱜᱟ ᱵᱩᱨᱩ ᱠᱚ ᱛᱟᱞᱟ ᱨᱮᱠᱚ ᱢᱮᱥᱟᱣ ᱠᱟᱱ ᱫᱚ, ᱱᱩᱠᱩ ᱠᱚ ᱠᱷᱟᱹᱛᱤᱨ ᱜᱮ ᱟᱵᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱵᱚᱱ ᱛᱟᱦᱮᱸ ᱫᱟᱲᱮᱭᱟᱜ ᱠᱟᱱᱟ ᱱᱟᱭᱛᱮ ᱱᱟᱯᱟᱭ ᱛᱮ᱾ ᱱᱩᱠᱩ ᱠᱚ ᱠᱷᱟᱹᱛᱤᱨ ᱜᱮ ᱟᱵᱚ ᱦᱚᱲᱢᱚ ᱨᱮ ᱡᱤᱣᱤ ᱨᱮ ᱥᱩᱠ ᱵᱚᱱ ᱵᱩᱡᱷᱟᱹᱣ ᱮᱫᱟ᱾ ᱱᱩᱠᱩ ᱡᱟᱦᱟᱸᱭ ᱠᱚ ᱟᱵᱚ ᱠᱚ ᱡᱚᱱᱢᱚ ᱦᱚᱴᱚ ᱟᱠᱟᱫ ᱵᱚᱱᱟ, ᱱᱩᱠᱩ ᱠᱷᱟᱹᱛᱤᱨ ᱜᱮ ᱟᱵᱚ ᱱᱚᱣᱟ ᱫᱤᱥᱚᱢ ᱵᱚᱱ ᱧᱮᱞ ᱟᱠᱟᱫᱟ᱾ ᱡᱟᱦᱟᱸ ᱨᱮᱜᱮ ᱠᱚ ᱛᱟᱦᱮᱱ, ᱵᱚᱸᱜᱟ ᱵᱩᱨᱩ ᱴᱷᱟᱶ ᱨᱮ ᱢᱮᱱᱟᱜ ᱠᱚᱣᱟ, ᱱᱩᱠᱩ ᱠᱚᱵᱚᱱ ᱫᱤᱥᱟᱹ ᱠᱚᱢᱟ, ᱵᱚᱪᱷᱚᱨ ᱫᱤᱱ ᱨᱮᱠᱚ ᱟᱥᱚᱜᱼᱟ᱾ ᱱᱚᱣᱟ ᱫᱚ ᱟᱵᱚᱣᱟᱜ ᱯᱟᱹᱛᱭᱟᱹᱣ ᱠᱟᱱᱟ, ᱟᱵᱚᱣᱟᱜ ᱨᱤᱞᱤᱡᱤᱭᱟᱥ ᱵᱤᱞᱤᱯ ᱠᱟᱱᱟ᱾ ᱚᱱᱟ ᱠᱷᱟᱹᱛᱤᱨ ᱛᱮ ᱵᱚᱪᱷᱚᱨ ᱫᱤᱱ ᱨᱮ ᱱᱚᱜᱼᱚ ᱱᱚᱣᱟ ᱫᱤᱱ ᱨᱮᱫᱚ ᱵᱚᱱ ᱥᱮᱴᱮᱨᱚᱜ ᱢᱟ᱾ ᱥᱟᱱᱟᱢ ᱦᱚᱲ ᱟᱯᱮ ᱠᱚᱦᱚᱸ ᱯᱮ ᱥᱮᱴᱮᱨᱚᱜ ᱢᱟ, ᱡᱟᱦᱟᱸᱭ ᱵᱟᱝ ᱯᱮ ᱦᱤᱡᱩᱜ ᱠᱟᱱᱟ, ᱟᱹᱛᱩ ᱚᱲᱟᱜ ᱨᱮᱜᱮ ᱯᱮ ᱵᱚᱸᱜᱟ ᱵᱩᱨᱩᱭᱮᱫᱟ, ᱢᱮᱱᱠᱷᱟᱱ ᱫᱟᱜ ᱜᱷᱟᱴ ᱨᱮᱜᱮ ᱟᱵᱚᱣᱟᱜ ᱡᱟᱱᱟᱢ ᱦᱩᱭ ᱞᱮᱱᱟ ᱦᱤᱦᱤᱲᱤ ᱯᱤᱯᱤᱲᱤ ᱠᱷᱚᱱ᱾ ᱟᱨ ᱫᱟᱜ ᱜᱷᱟᱴ ᱨᱮᱜᱮ ᱟᱵᱚ ᱟᱵᱚᱣᱟᱜ ᱟᱹᱜᱤᱞ ᱦᱚᱲ ᱠᱚᱣᱟᱜ ᱡᱟᱦᱟᱸ ᱡᱟᱝ ᱵᱟᱦᱟ, ᱚᱱᱟ ᱵᱚᱱ ᱵᱚᱦᱮᱞ ᱠᱟᱛᱮ ᱥᱟᱱᱛᱤ ᱵᱚᱱ ᱠᱟᱢᱱᱟᱭᱮᱫ ᱛᱟᱠᱚᱣᱟ ᱟᱨᱠᱤ᱾ ᱟᱪᱪᱷᱟ, ᱟᱹᱰᱤ ᱟᱹᱰᱤ ᱥᱟᱨᱦᱟᱣ᱾ ᱩᱯᱨᱩᱢ ᱞᱟᱹᱭ ᱛᱟᱢ ᱠᱟᱹᱴᱤᱡ ᱪᱩᱞᱩᱝ᱾ ᱤᱧ ᱫᱚ ᱥᱚᱢᱨᱮᱥ ᱦᱮᱢᱵᱨᱚᱢ, ᱟᱥᱤᱥᱴᱮᱱᱴ ᱴᱤᱪᱟᱨ, ᱱᱚᱫᱤᱯᱩᱨ ᱵᱷᱩᱯᱮᱱᱫᱨᱚ ᱥᱚᱝᱜᱤᱛ ᱵᱤᱫᱽᱫᱟ ᱢᱚᱱᱫᱤᱨ, ᱟᱨ ᱥᱟᱱᱛᱟᱞᱤ ᱟᱨᱴᱤᱥᱴ ᱮᱥᱳᱥᱤᱭᱮᱥᱚᱱ ᱥᱮᱱᱴᱨᱟᱞ ᱠᱚᱢᱤᱴᱤ ᱨᱮᱱ ᱦᱚᱸ ᱡᱮᱱᱟᱨᱮᱞ ᱥᱮᱠᱨᱮᱴᱟᱨᱤ, ᱟᱨ ᱱᱚᱣᱟ WBST ᱠᱚᱨᱮ ᱢᱮᱢᱵᱟᱨ ᱤᱧ ᱛᱟᱦᱮᱱ ᱛᱟᱵᱚᱱᱟ, ᱢᱟᱹᱡᱷᱤ ᱯᱟᱨᱜᱟᱱᱟ ᱢᱚᱦᱚᱞ ᱨᱮᱧ ᱛᱟᱦᱮᱱ ᱛᱟᱵᱚᱱᱟ᱾ ᱵᱟᱹᱠᱤ ᱱᱩᱭ ᱫᱟᱫᱟ ᱦᱚᱲ ᱟᱞᱮ ᱥᱟᱛᱮ ᱢᱮᱱᱟᱭᱟ, ᱡᱚᱭᱥᱤᱝ ᱵᱟᱹᱵᱩ, ᱱᱩᱭ ᱢᱟᱥᱴᱟᱨ ᱢᱚᱥᱟᱭ ᱠᱟᱱ ᱜᱮᱭᱟᱭ᱾ ᱟᱪᱪᱷᱟ, ᱟᱪᱪᱷᱟ, ᱟᱪᱪᱷᱟ᱾ ᱱᱩᱭ ᱦᱚᱸ ᱵᱟᱨ ᱠᱟᱛᱷᱟᱭ ᱞᱟᱹᱭ ᱦᱚᱪᱚᱱ᱾ ᱜᱚᱢᱠᱮ, ᱱᱚᱰᱮ ᱦᱮᱡ ᱠᱟᱛᱮ ᱚᱠᱟ ᱞᱮᱠᱟᱢ ᱟᱹᱭᱠᱟᱹᱣ ᱛᱟᱵᱚᱱᱟ? ᱱᱚᱣᱟ ᱫᱚ ᱡᱟᱭ ᱥᱮᱨᱢᱟ ᱜᱮ ᱦᱤᱡᱩᱜ ᱦᱩᱭᱩᱜ ᱜᱮᱭᱟ, ᱱᱟᱯᱟᱭ ᱫᱚ ᱱᱟᱯᱟᱭ ᱜᱮ, ᱟᱹᱰᱤ ᱱᱟᱯᱟᱭ᱾ ᱥᱟᱱᱛᱟᱲ ᱟᱵᱚᱣᱟᱜ ᱢᱟᱱᱮ ᱯᱩᱱᱱᱚ ᱵᱷᱩᱢᱤ ᱫᱟᱢᱳᱫᱚᱨ, ᱦᱮᱸ᱾ ᱛᱮᱞᱠᱩᱯᱤ ᱜᱚᱭᱟᱜᱷᱟᱴ ᱨᱮᱵᱚᱱ ᱥᱮᱴᱮᱨ ᱟᱠᱟᱱᱟ᱾ ᱱᱚᱰᱮ ᱫᱚ ᱟᱹᱭᱠᱟᱹᱣ ᱚᱱᱩᱵᱷᱩᱛᱤ ᱨᱮᱱᱟᱜ ᱫᱚ ᱞᱟᱹᱭ ᱛᱮ ᱯᱨᱚᱠᱟᱥ ᱵᱟᱝ ᱜᱟᱱᱚᱜᱼᱟ᱾ ᱵᱟᱝ ᱜᱟᱱᱚᱜᱼᱟ, ᱴᱷᱤᱠ, ᱴᱷᱤᱠ᱾ ᱩᱯᱨᱩᱢ ᱠᱟᱹᱴᱤᱡ ᱢᱮᱱ ᱛᱟᱢ᱾ ᱤᱧ ᱫᱚ ᱡᱚᱭ ᱥᱤᱝ ᱢᱩᱨᱢᱩ᱾ ᱟᱪᱪᱷᱟ᱾ ᱡᱟᱢᱟᱞᱯᱩᱨ ᱵᱟᱹᱞᱩᱨᱜᱟᱢ ᱦᱟᱭ ᱥᱠᱩᱞ ᱨᱮᱱ ᱰᱤᱯᱟᱨᱴᱢᱮᱱᱴ ᱚᱯᱷ ᱥᱟᱭᱮᱱᱥ ᱨᱮᱱ ᱴᱤᱪᱟᱨ ᱠᱟᱹᱱᱟᱹᱧ᱾ ᱟᱪᱪᱷᱟ᱾ ᱟᱨ ᱴᱷᱤᱠ᱾ ᱥᱟᱶᱛᱮ ᱟᱵᱚ ᱥᱟᱶᱛᱟ ᱨᱮᱱᱟᱜ ᱩᱯᱨᱩᱢ ᱫᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ, ᱟᱪᱪᱷᱟ᱾ ᱢᱮᱢᱵᱟᱨ ᱫᱚ ᱢᱩᱞᱩᱠ ᱯᱟᱨᱜᱟᱱᱟ, ᱡᱚᱠᱚ ᱯᱟᱨᱜᱟᱱᱟ᱾ ᱟᱹᱰᱤ ᱟᱹᱰᱤ ᱥᱟᱨᱦᱟᱣ, ᱡᱚᱦᱟᱨ᱾ ᱥᱟᱱᱛᱟᱞᱤ ᱴᱩᱰᱮ ᱡᱟᱛᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱠᱷᱩᱵ ᱵᱷᱟᱜᱮ ᱠᱟᱹᱢᱤᱭᱮᱫᱟ ᱥᱚᱢᱟᱡᱽ ᱨᱮᱱᱟᱜ ᱵᱷᱟᱜᱮ ᱵᱷᱟᱜᱮ ᱛᱚᱛᱛᱷᱚ, ᱵᱤᱥᱮᱥ ᱠᱚᱨᱮ ᱥᱳᱥᱟᱞ ᱣᱟᱨᱠ ᱨᱮ ᱫᱚ ᱮᱠ ᱱᱚᱢᱵᱚᱨ ᱪᱮᱱᱮᱞ ᱪᱟᱞᱟᱜ ᱠᱟᱱ ᱛᱟᱵᱚᱱᱟ ᱥᱟᱱᱛᱟᱞᱤ ᱴᱩᱰᱮ᱾ ᱟᱹᱰᱤ ᱥᱟᱨᱦᱟᱣ, ᱴᱷᱤᱠ ᱜᱮᱭᱟ, ᱴᱷᱤᱠ, ᱴᱷᱤᱠ᱾